ᱱᱚᱣᱟ ᱵᱟᱲᱜᱮ ᱨᱮ ᱱᱚᱝᱠᱟ ᱥᱤᱞᱤᱯ ᱦᱚᱯᱚᱱ ᱢᱮᱱᱟᱜ ᱠᱚᱣᱟ᱾ ᱟᱵᱚ ᱚᱲᱟᱜ ᱥᱮᱫ ᱨᱮ ᱡᱮᱢᱛᱤ ᱰᱟᱹᱦᱤ ᱨᱮ ᱢᱮᱨᱚᱢ ᱠᱚ ᱜᱩᱯᱤ ᱠᱟᱱᱟ, ᱫᱟᱬᱟ ᱵᱟᱲᱟᱜ ᱠᱟᱱᱟ ᱠᱚ, ᱚᱱᱠᱟ ᱠᱚ ᱵᱩᱨᱩᱢ ᱠᱟᱱᱟ᱾ ᱟᱨ ᱱᱚᱜᱼᱚᱸᱰᱮ ᱢᱤᱫᱴᱟᱝ ᱢᱮᱱᱟᱭᱟ ᱱᱤᱡ ᱥᱮᱬᱟ ᱥᱮᱞᱮᱯ, ᱟᱹᱰᱤ ᱢᱟᱨᱟᱝ ᱱᱤᱡ, ᱮᱠᱞᱟ ᱛᱮᱦᱚᱸ ᱵᱟᱝ ᱦᱩᱭᱩᱜ ᱠᱟᱱᱟ᱾ ᱟᱨ ᱱᱚᱜᱼᱚ ᱱᱚᱸᱰᱮ ᱫᱚ ᱱᱩᱠᱩ ᱦᱩᱰᱤᱧ ᱠᱚ ᱢᱮᱱᱟᱜ ᱠᱚᱣᱟ, ᱦᱟᱨᱟᱜ ᱠᱟᱱ ᱜᱮᱭᱟ ᱠᱚ᱾ ᱟᱵᱚ ᱵᱷᱤᱰᱤ ᱦᱚᱯᱚᱱ ᱞᱮᱠᱟ ᱠᱚ ᱫᱟᱬᱟ ᱵᱟᱲᱟᱜ ᱠᱟᱱᱟ ᱠᱚ᱾ ᱟᱹᱛᱩ ᱥᱮᱫ ᱨᱮ ᱡᱩᱫᱤ ᱱᱚᱝᱠᱟᱢ ᱧᱟᱢ ᱡᱚᱝᱟᱜᱼᱟ ᱢᱤᱫ ᱜᱚᱴ, ᱪᱮᱫ ᱵᱟᱢ ᱨᱟᱹᱥᱠᱟᱹᱜᱼᱟ? ᱟᱨ ᱱᱩᱭ ᱢᱟ ᱟᱹᱰᱤ ᱢᱟᱨᱟᱝ ᱱᱤᱡ ᱮ, ᱮᱠᱞᱟ ᱛᱮᱦᱚᱸ ᱵᱟᱢ ᱦᱟᱹᱲᱩᱵ ᱟᱠᱚᱴ ᱫᱟᱲᱮᱭᱟᱭᱟ᱾ ᱟᱨ ᱱᱚᱜᱼᱚ ᱱᱟ ᱵᱷᱤᱛᱤᱨ ᱨᱮᱫᱚ ᱢᱮᱱᱟᱜ ᱠᱚᱣᱟ ᱪᱮᱢᱮᱧ ᱠᱟᱱᱟ ᱠᱚ᱾ ᱪᱮᱢᱮᱧ ᱫᱚ ᱵᱟᱝᱟ, ᱱᱩᱠᱩ ᱫᱚ ᱡᱷᱤᱸᱠ ᱠᱟᱱᱟ ᱠᱚ᱾ ᱚᱠᱟ ᱞᱮᱠᱟ ᱤᱞ ᱞᱟᱴᱷᱟ ᱟᱠᱟᱫ ᱠᱚᱣᱟ᱾ ᱟᱨ ᱱᱩᱠᱩ ᱡᱩᱫᱤ ᱠᱚ ᱦᱩᱨᱞᱟᱹ ᱟᱠᱟᱫᱼᱟ ᱢᱤᱫ ᱫᱷᱟᱣ, ᱯᱩᱨᱟᱹ ᱤᱞ ᱯᱟᱹᱥᱤᱨ ᱩᱛᱟᱹᱨᱚᱜᱼᱟ᱾ ᱱᱩᱭ ᱧᱮᱞᱮ ᱯᱮ ᱚᱠᱟ ᱞᱮᱠᱟ ᱩᱱᱤ ᱤᱞᱮ ᱰᱷᱟᱞ ᱟᱠᱟᱫ ᱛᱟᱭᱟ, ᱚᱱᱮ ᱚᱱᱠᱟᱭ ᱯᱟᱹᱥᱤᱨ ᱦᱚᱪᱚᱭᱮᱫᱼᱟ᱾ ᱟᱨ ᱱᱚᱸᱰᱮ ᱫᱚ ᱢᱮᱱᱟᱜ ᱠᱚᱣᱟ ᱪᱮᱢᱮᱧ ᱦᱚᱯᱚᱱ, ᱫᱟᱬᱟ ᱵᱟᱲᱟᱜ ᱠᱟᱱᱟ ᱠᱚ ᱱᱩᱠᱩ᱾ ᱟᱨ ᱦᱟᱹᱱᱤ ᱩᱱᱠᱩ ᱵᱷᱩᱜᱟᱹᱜ ᱠᱚᱨᱮ ᱠᱷᱚᱱ ᱠᱚ ᱫᱟᱹᱲ ᱩᱰᱩᱠᱚᱜ ᱠᱟᱱᱟ᱾ ᱱᱚᱸᱰᱮ ᱫᱚ ᱵᱷᱩᱜᱟᱹᱜ ᱵᱟᱹᱱᱩᱜ ᱟᱹᱱᱤᱡ, ᱚᱱᱠᱟ ᱦᱟᱥᱟ ᱨᱮᱱᱟᱜ ᱠᱟᱸᱛ ᱠᱚ ᱚᱲᱟᱜ ᱟᱠᱟᱫ ᱠᱚᱣᱟ, ᱟᱠᱚ ᱛᱮᱠᱚ ᱵᱷᱩᱜᱟᱹᱜ ᱠᱟᱜᱼᱟ ᱠᱚ᱾ ᱟᱨ ᱱᱚᱜᱼᱚ ᱱᱚᱸᱰᱮ ᱫᱚ ᱢᱮᱱᱟᱜ ᱠᱚᱣᱟ ᱤᱭᱟᱹᱨ, ᱤᱭᱟᱹᱨ ᱢᱮᱱᱟᱜ ᱠᱚᱣᱟ, ᱤᱭᱟᱹᱨ ᱦᱚᱯᱚᱱ᱾ ᱦᱟᱹᱱᱤ ᱦᱟᱹᱱᱤ ᱢᱤᱫᱴᱟᱝ ᱯᱮ ᱧᱮᱞᱮ ᱠᱟᱱᱟ ᱤᱭᱟᱹᱨ, ᱩᱱᱤ, ᱩᱱᱤ, ᱩᱱᱤ᱾ ᱱᱩᱠᱩ ᱫᱚ ᱦᱩᱭᱩᱜ ᱠᱟᱱᱟ ᱠᱚ ᱤᱭᱟᱹᱨ᱾ ᱱᱤᱛᱚᱜ ᱫᱚ ᱵᱤᱧ, ᱠᱤᱫᱤᱧ, ᱜᱷᱤᱨᱱᱤ, ᱠᱟᱠᱲᱟ ᱥᱮᱠᱥᱚᱱ ᱵᱚᱱ ᱵᱚᱞᱚᱱᱟ᱾ ᱱᱚᱰᱮ ᱫᱚ ᱩᱱᱠᱩ ᱜᱮ ᱢᱮᱱᱟᱜ ᱠᱚᱣᱟ, ᱡᱟᱦᱟᱸ ᱟᱵᱚ ᱠᱟᱹᱴᱤᱡ ᱠᱟᱹᱴᱤᱡ ᱵᱤᱧ ᱠᱤᱫᱤᱧ ᱠᱚ ᱢᱮᱱᱟᱜ ᱠᱚᱣᱟ, ᱜᱷᱤᱨᱱᱤ, ᱠᱟᱠᱲᱟ ᱠᱚ, ᱩᱱᱠᱩᱣᱟᱜ ᱥᱮᱠᱥᱚᱱ ᱠᱟᱱᱟ᱾ ᱱᱚᱣᱟ ᱰᱟᱭᱱᱮᱥᱚᱨ ᱜᱩᱢᱯᱷᱟ ᱞᱟᱛᱟᱨ ᱨᱮᱵᱚᱱ ᱮᱱᱴᱨᱤᱭᱟ᱾ ᱱᱚᱰᱮ ᱵᱚᱱ ᱵᱚᱞᱚ ᱞᱮᱱ ᱜᱮ᱾ ᱫᱮᱞᱟ ᱵᱷᱤᱛᱤᱨ ᱨᱮ ᱪᱤᱞᱤ ᱠᱚ ᱢᱮᱱᱟᱜ ᱠᱚᱣᱟ ᱵᱚᱱ ᱧᱮᱞ ᱞᱮᱠᱚ ᱜᱮ᱾ ᱫᱮᱞᱟ ᱵᱚᱱ ᱱᱤᱛᱚᱜ ᱫᱚ ᱥᱚᱨᱤᱥᱨᱩᱯ ᱥᱮᱠᱥᱚᱱ ᱵᱚᱱ ᱵᱚᱞᱚ ᱦᱮᱡ ᱟᱠᱟᱱᱟ, ᱡᱟᱦᱟᱸ ᱨᱮ ᱟᱵᱚ ᱵᱤᱧ, ᱠᱤᱫᱤᱧ, ᱞᱮᱸᱰᱮᱫ ᱠᱚ ᱱᱚᱝᱠᱟᱱ ᱠᱚ ᱢᱮᱱᱟᱜ ᱠᱚᱣᱟ᱾ ᱟᱨ ᱱᱩᱠᱩ ᱥᱮᱠᱥᱚᱱ ᱵᱷᱤᱛᱨᱤ ᱨᱮ ᱵᱚᱱ ᱧᱮᱞ ᱠᱚᱣᱟ ᱪᱮᱫ ᱞᱮᱠᱟ ᱢᱮᱱᱟᱜ ᱠᱚᱣᱟ ᱵᱷᱤᱛᱤᱨ ᱨᱮ᱾ ᱟᱨ ᱤᱱᱟᱹ ᱯᱚᱨᱮ ᱟᱨ ᱢᱤᱫᱴᱟᱝ ᱥᱮᱠᱥᱚᱱ ᱵᱚᱱ ᱪᱟᱞᱟᱜᱼᱟ᱾ ᱫᱮᱞᱟ ᱵᱚᱱ ᱵᱚᱞᱚ ᱞᱮᱱ ᱜᱮ᱾ ᱟᱨᱦᱚᱸ ᱢᱮᱱᱟᱜ ᱠᱚᱣᱟ, ᱫᱟᱜ ᱦᱟᱹᱛᱤ ᱠᱚ ᱢᱮᱱᱟᱜ ᱠᱚᱣᱟ, ᱜᱚᱱᱰᱟ ᱠᱚ ᱢᱮᱱᱟᱜ ᱠᱚᱣᱟ, ᱤᱱᱟᱹ ᱯᱚᱨᱮ ᱨᱩᱯ ᱳᱭᱮ ᱟᱨᱦᱚᱸ ᱢᱮᱱᱟᱜ ᱜᱮᱭᱟ᱾ ᱫᱮᱞᱟ ᱵᱚᱱ ᱪᱟᱞᱟᱣ ᱞᱮᱱ ᱜᱮ᱾ ᱱᱤᱛᱚᱜ ᱫᱚ ᱱᱚᱣᱟ ᱥᱮᱠᱥᱚᱱ ᱵᱷᱤᱛᱨᱤ ᱵᱚᱱ ᱵᱚᱞᱚ ᱦᱮᱡ ᱟᱠᱟᱱᱟ᱾ ᱱᱚᱰᱮ ᱡᱟᱦᱟᱸ ᱪᱤᱛᱨᱚ ᱠᱚ ᱢᱮᱱᱟᱜᱼᱟ, ᱛᱟᱭᱟᱱ ᱠᱚ ᱢᱮᱱᱟᱜ ᱠᱚᱣᱟ, ᱠᱟᱠᱲᱟ ᱢᱮᱱᱟᱜ ᱠᱚᱣᱟ, ᱪᱮᱢᱮᱧ ᱢᱮᱱᱟᱜ ᱠᱚᱣᱟ, ᱛᱚᱨᱦᱚᱫ ᱢᱮᱱᱟᱜ ᱠᱚᱣᱟ, ᱦᱚᱨᱚ ᱢᱮᱱᱟᱜ ᱠᱚᱣᱟ, ᱱᱚᱝᱠᱟ ᱜᱮ ᱟᱹᱰᱤ ᱞᱮᱠᱟᱱ ᱢᱟᱨᱮ ᱢᱟᱨᱮ ᱮᱴᱟᱜ ᱮᱴᱟᱜ ᱫᱤᱥᱚᱢ ᱨᱮᱱ ᱵᱤᱧ ᱠᱤᱫᱤᱧ ᱠᱚ ᱚᱱᱟ ᱵᱷᱤᱛᱤᱨ ᱨᱮᱫᱚ ᱢᱮᱱᱟᱜ ᱠᱚᱣᱟ᱾ ᱫᱮᱞᱟ ᱵᱚᱱ ᱮᱦᱚᱵ ᱠᱟᱜ ᱞᱮᱜᱮ᱾ ᱟᱨ ᱱᱚᱰᱮ ᱫᱚ ᱢᱤᱫᱴᱟᱝ ᱵᱩᱨᱩ ᱨᱤᱱᱤᱡ ᱢᱤᱫᱴᱟᱝ ᱟᱹᱰᱤ ᱵᱚᱛᱚᱨᱟᱱ ᱡᱤᱵᱽ ᱟᱜ ᱪᱤᱛᱟᱹᱨ ᱠᱚ ᱵᱮᱱᱟᱣ ᱟᱠᱟᱫᱼᱟ ᱠᱚ᱾ ᱟᱨ ᱤᱱᱟᱹ ᱯᱚᱨᱮ ᱟᱵᱚ ᱱᱤᱛᱚᱜ ᱵᱷᱤᱛᱤᱨ ᱥᱮᱫ ᱵᱚᱱ ᱵᱚᱞᱚᱱᱟ, ᱪᱤᱞᱤ ᱠᱚ ᱢᱮᱱᱟᱜ ᱠᱚᱣᱟ᱾ ᱱᱚᱜᱼᱚ ᱱᱚᱛᱮ ᱨᱮ ᱢᱮᱱᱟᱜ ᱠᱚᱣᱟ᱾ ᱫᱮᱞᱟ ᱵᱚᱱ ᱮᱛᱚᱦᱚᱵ ᱠᱟᱜ ᱞᱮᱜᱮ᱾ ᱯᱩᱭᱞᱩ ᱨᱮ ᱪᱤᱞᱤ ᱢᱮᱱᱟᱭᱟ ᱱᱤᱡ? ᱯᱩᱭᱞᱩ ᱨᱮᱫᱚ ᱱᱩᱭ ᱵᱚᱱ ᱧᱮᱞ ᱠᱮᱫᱮᱭᱟ, ᱢᱤᱫᱴᱟᱝ ᱯᱟᱭᱛᱷᱚᱱ ᱢᱮᱱᱟᱭᱟ ᱱᱤᱡ᱾ ᱩᱱᱤ ᱵᱷᱩᱜᱟᱹᱜ ᱨᱮ ᱵᱟᱭ ᱪᱤᱱᱦᱟᱹᱜ ᱠᱟᱱᱟ, ᱯᱟᱭᱛᱷᱚᱱ ᱢᱤᱫᱴᱟᱝ ᱢᱮᱱᱟᱭᱟ ᱱᱤᱡ᱾ ᱩᱱᱤ ᱚᱸᱰᱮ ᱫᱷᱟᱨᱟ ᱜᱚᱝᱜᱷᱚᱨ ᱨᱮ ᱢᱮᱱᱟᱭᱟ ᱱᱤᱡ᱾ ᱱᱚᱰᱮ ᱦᱚᱸ ᱢᱤᱫᱴᱟᱝ ᱯᱟᱭᱛᱷᱚᱱ ᱢᱮᱱᱟᱭᱟ, ᱩᱱᱤ ᱯᱮ ᱧᱮᱞ ᱫᱟᱲᱮᱭᱟᱭ ᱠᱟᱱ ᱜᱮᱭᱟ᱾ ᱵᱷᱩᱜᱟᱹᱜ ᱨᱮ ᱯᱩᱨᱟᱹᱭ ᱧᱮᱞᱚᱜ ᱠᱟᱱᱟ ᱩᱱᱤ᱾ ᱠᱟᱪᱚ ᱚᱲᱟᱜ ᱠᱟᱱᱟ ᱛᱚ, ᱵᱟᱠᱚ ᱪᱤᱱᱦᱟᱹᱜ ᱠᱟᱱᱟ᱾ ᱟᱨ ᱱᱚᱣᱟ ᱥᱩᱨ ᱨᱮᱫᱚ ᱢᱮᱱᱟᱭᱟ ᱟᱹᱱᱤᱡ ᱠᱤᱝ ᱠᱚᱵᱨᱟ᱾ ᱱᱚᱣᱟ ᱠᱟᱪᱚ ᱦᱟᱱᱟ ᱯᱟᱥᱴᱟ ᱨᱮ ᱩᱱᱤ ᱯᱮ ᱧᱮᱞᱮ ᱠᱟᱱ ᱜᱮᱭᱟ, ᱧᱮᱞ ᱧᱟᱢᱚᱜ ᱠᱟᱱᱟᱭ᱾ ᱱᱩᱭ ᱫᱚ ᱦᱮᱸᱫᱮ ᱠᱤᱝ ᱠᱚᱵᱨᱟ ᱠᱟᱱᱟᱭ᱾ ᱟᱨ ᱱᱤᱛᱚᱜ ᱡᱟᱦᱟᱸᱭ ᱩᱱᱤ ᱠᱤᱝ ᱠᱚᱵᱨᱟ ᱵᱚᱱ ᱧᱮᱞ ᱠᱮᱫᱮᱭᱟ, ᱩᱱᱤᱭᱟᱜ ᱳᱡᱚᱱ ᱯᱟᱠᱷᱟᱯᱟᱠᱷᱤ 20 ᱠᱤᱞᱳ ᱜᱟᱱ ᱦᱩᱭᱩᱜᱼᱟ ᱟᱹᱱᱤᱡ᱾ ᱯᱩᱨᱟᱹ ᱦᱮᱸᱫᱮ ᱜᱮᱭᱟᱭ, 20 ᱠᱤᱞᱳ ᱯᱟᱠᱷᱟᱯᱟᱠᱷᱤ ᱦᱩᱭᱩᱜᱼᱟ᱾ ᱟᱨ ᱚᱡᱚᱜᱚᱨ ᱚᱠᱚᱭ ᱵᱚᱱ ᱧᱮᱞ ᱠᱮᱫᱮᱭᱟ, ᱩᱱᱤ ᱯᱟᱠᱷᱟᱯᱟᱠᱷᱤ ᱦᱩᱭᱩᱜᱼᱟ 30-40 ᱠᱤᱞᱳ ᱦᱩᱭᱩᱜᱼᱟ, ᱥᱮ ᱟᱨᱦᱚᱸ ᱡᱟᱹᱥᱛᱤᱜᱼᱟ ᱚᱱᱟ ᱠᱷᱚᱱ, ᱩᱱᱟᱹᱝ ᱢᱟᱨᱟᱝ ᱢᱟᱨᱟᱝ ᱠᱚ ᱢᱮᱱᱟᱜ ᱠᱚᱣᱟ᱾ ᱱᱩᱭ ᱫᱚ ᱦᱩᱭᱩᱜ ᱠᱟᱱᱟ ᱪᱚᱱᱫᱨᱚ ᱵᱚᱰᱟ, ᱱᱚᱰᱮ ᱯᱩᱨᱟᱹ ᱯᱤᱴᱤ ᱠᱟᱱᱟ ᱱᱩᱭ ᱠᱚᱬ ᱨᱮ᱾ ᱩᱱᱠᱩ ᱫᱚ 5 ᱯᱷᱩᱴ ᱜᱟᱱ ᱠᱚ ᱡᱷᱟᱹᱞᱟ ᱟᱹᱱᱤᱡ᱾ ᱱᱤᱛᱚᱜ ᱤᱧ ᱫᱮᱠᱷᱟᱣ ᱟᱯᱮ ᱤᱧ ᱟᱢᱮᱨᱤᱠᱟ ᱨᱤᱱᱤᱡ ᱢᱤᱫᱴᱟᱝ ᱤᱭᱟᱹ ᱠᱟᱱᱟᱭ, ᱠᱟᱠᱲᱟ ᱠᱟᱱᱟᱭ, ᱟᱹᱰᱤ ᱢᱟᱨᱟᱝ ᱟᱹᱱᱤᱡ᱾ ᱫᱮᱞᱟᱧ ᱫᱮᱠᱷᱟᱣ ᱟᱯᱮ ᱠᱟᱱᱟ᱾ ᱱᱩᱭ ᱱᱤᱛᱚᱜ ᱡᱟᱦᱟᱸᱭ ᱯᱮ ᱧᱮᱞ ᱧᱟᱢᱮ ᱠᱟᱱᱟ, ᱱᱩᱭ ᱫᱚ ᱦᱩᱭᱩᱜ ᱠᱟᱱᱟ ᱟᱢᱮᱨᱤᱠᱟ ᱨᱤᱱᱤᱡ ᱠᱟᱠᱲᱟ, ᱟᱢᱮᱨᱤᱠᱟᱱ ᱠᱟᱠᱲᱟ ᱠᱚ ᱢᱮᱛᱟᱭᱟ ᱟᱹᱱᱤᱡ ᱱᱩᱭ ᱫᱚ᱾ ᱱᱩᱭ ᱟᱢᱮᱨᱤᱠᱟᱱ ᱠᱟᱠᱲᱟ ᱡᱟᱦᱟᱸᱧ ᱫᱮᱠᱷᱟᱣᱟᱫ ᱯᱮᱭᱟ, ᱱᱩᱭ ᱯᱟᱠᱷᱟᱯᱟᱠᱷᱤ 6-7 ᱠᱮᱡᱤ ᱦᱩᱭᱩᱜ ᱟᱹᱱᱤᱡ ᱢᱤᱫᱴᱟᱝ ᱜᱮ᱾ ᱟᱨ ᱱᱩᱭ 15 ᱠᱷᱚᱱ 20 ᱵᱚᱨᱥᱚ ᱱᱩᱭ ᱵᱟᱧᱪᱟᱣ ᱮ ᱛᱟᱦᱮᱸ ᱫᱟᱲᱮᱭᱟᱜᱼᱟ᱾ ᱟᱨ ᱱᱚᱰᱮ ᱡᱟᱦᱟᱸᱧ ᱫᱮᱠᱷᱟᱣᱟᱫ ᱯᱮ, ᱯᱩᱨᱟᱹ ᱩᱨ ᱪᱟᱵᱟ ᱟᱠᱟᱱᱟ ᱟᱫᱷᱟ ᱫᱚ, ᱦᱤᱞᱟᱹᱣ ᱵᱟᱭ ᱦᱤᱞᱟᱹᱣ ᱫᱟᱲᱮᱭᱟᱜ ᱠᱟᱱᱟ᱾ ᱛᱤᱱ ᱥᱮᱫᱟᱭ ᱠᱷᱚᱱ ᱪᱚᱝ ᱵᱮᱪᱟᱨᱟ ᱱᱚᱰᱮ ᱠᱚ ᱫᱚᱦᱚ ᱟᱠᱟᱫᱟ᱾ ᱟᱵᱚ ᱢᱟ 100, 200, 300 ᱜᱨᱟᱢ ᱫᱷᱟᱹᱵᱤᱡ ᱠᱟᱠᱲᱟ ᱵᱚᱱ ᱧᱮᱞ ᱟᱠᱟᱫ ᱠᱚᱣᱟ, ᱢᱮᱱᱠᱷᱟᱱ ᱱᱩᱠᱩ ᱧᱮᱞ ᱠᱚᱯᱮ, 4-5 ᱠᱮᱡᱤ ᱠᱷᱚᱱ ᱦᱚᱸ ᱰᱷᱮᱨ ᱜᱮᱠᱚ ᱦᱩᱭᱩᱜ ᱟᱹᱱᱤᱡ ᱠᱚ᱾ ᱱᱩᱱ ᱢᱟᱨᱟᱝ ᱠᱟᱠᱲᱟ ᱡᱩᱫᱤ ᱮᱠᱞᱟ ᱵᱤᱨ ᱨᱮᱢ ᱧᱟᱢ ᱡᱚᱝᱟᱜᱼᱟ, ᱫᱟᱹᱲ ᱦᱚᱨ ᱦᱚᱸᱢ ᱟᱫ ᱩᱛᱟᱹᱨᱟ, ᱵᱚᱛᱚᱨ ᱩᱛᱟᱹᱨᱚᱜ ᱟᱢ᱾ ᱩᱱᱟᱹᱝ ᱢᱟᱨᱟᱝ ᱢᱟᱨᱟᱝ ᱠᱟᱠᱲᱟ ᱱᱚᱰᱮ ᱢᱮᱱᱟᱜ ᱠᱚᱣᱟ, ᱱᱩᱠᱩ ᱟᱢᱮᱨᱤᱠᱟᱱ ᱠᱟᱠᱲᱟ᱾ ᱱᱩᱠᱩ ᱯᱮ ᱧᱮᱞ ᱫᱟᱲᱮᱭᱟᱠᱚ ᱠᱟᱱᱟ, ᱯᱩᱨᱟᱹ ᱛᱚᱨᱦᱚᱫ ᱦᱚᱯᱚᱱ ᱞᱮᱠᱟ ᱠᱚ ᱧᱮᱞᱚᱜ ᱠᱟᱱᱟ᱾ ᱟᱨ ᱱᱚᱰᱮ ᱫᱚ ᱱᱩᱠᱩ ᱞᱚᱥᱚᱫ ᱨᱮᱱ ᱦᱚᱨᱚ ᱠᱟᱱᱟ ᱠᱚ ᱱᱩᱠᱩ᱾ ᱜᱷᱩᱴᱩ ᱨᱮᱦᱚᱸ ᱠᱚ ᱨᱟᱠᱟᱵ ᱠᱟᱱ ᱜᱮᱭᱟ, ᱱᱩᱠᱩ ᱫᱚ ᱜᱷᱩᱴᱩ ᱦᱚᱨᱚ ᱦᱚᱸᱠᱚ ᱢᱮᱛᱟ ᱠᱚᱜᱮᱭᱟ᱾ ᱱᱚᱰᱮ ᱫᱚ ᱢᱮᱱᱟᱜ ᱠᱚᱣᱟ ᱱᱩᱠᱩ ᱫᱟᱜ ᱨᱮᱠᱚ ᱯᱟᱭᱨᱟᱜ ᱠᱟᱱ ᱫᱚ, ᱱᱩᱠᱩ ᱫᱚᱠᱚ ᱦᱩᱭᱩᱜ ᱠᱟᱱᱟ ᱰᱷᱚᱢᱲᱟ ᱥᱟᱯᱚ, ᱢᱮᱱᱫᱚ ᱟᱵᱚ ᱫᱚᱵᱚᱱ ᱢᱮᱛᱟᱣ ᱠᱟᱱᱟ ᱡᱟᱢᱵᱽᱲᱚ᱾ ᱟᱹᱰᱤ ᱢᱟᱨᱟᱝ ᱢᱟᱨᱟᱝ ᱢᱚᱴᱟ ᱡᱟᱢᱵᱽᱲᱚ ᱱᱩᱠᱩ᱾ ᱱᱚᱰᱮ ᱯᱮᱭᱟ ᱯᱩᱱᱭᱟ ᱢᱮᱱᱟᱜ ᱠᱚᱣᱟ, ᱱᱩᱠᱩ ᱫᱚ ᱮᱠᱷᱮᱱ ᱡᱟᱢᱵᱽᱲᱚ ᱠᱟᱱᱟ ᱠᱚ᱾ ᱱᱩᱠᱩ ᱫᱚ ᱫᱟᱜ ᱨᱮᱠᱚ ᱯᱟᱭᱨᱟ ᱵᱟᱲᱟᱜ ᱠᱟᱱᱟ, ᱜᱷᱩᱴᱩ ᱨᱮᱦᱚᱸ ᱠᱚ ᱛᱟᱦᱮᱱ ᱜᱮᱭᱟ᱾ ᱱᱤᱛᱚᱜ ᱡᱟᱦᱟᱸ ᱵᱤᱧ ᱤᱧᱤᱧ ᱫᱮᱠᱷᱟᱣᱟᱫ ᱯᱮᱭᱟ, ᱱᱩᱠᱩ ᱫᱚᱠᱚ ᱛᱟᱦᱮᱸ ᱞᱮᱱᱟ ᱟᱵᱚ ᱡᱟᱢᱵᱽᱲᱚ ᱵᱤᱧ, ᱡᱟᱦᱟᱸᱭ ᱫᱚᱠᱚ ᱢᱮᱛᱟ ᱠᱚ ᱠᱟᱱᱟ ᱰᱷᱚᱢᱲᱟ᱾ ᱯᱩᱨᱟᱹ ᱫᱟᱜ ᱨᱮ ᱟᱹᱰᱤ ᱜᱟᱱ ᱱᱩᱠᱩ ᱫᱚᱠᱚ ᱛᱟᱦᱮᱱ ᱜᱮᱭᱟ ᱠᱚ᱾ ᱟᱨ ᱚᱱᱟ ᱠᱷᱟᱹᱛᱤᱨ ᱱᱩᱠᱩ ᱵᱤᱧ ᱫᱚ ᱫᱟᱜ ᱨᱮᱠᱚ ᱫᱚᱦᱚ ᱟᱠᱟᱫ ᱠᱚᱣᱟ᱾ ᱟᱨ ᱫᱮᱞᱟ ᱵᱚᱱ ᱢᱟᱲᱟᱝ ᱥᱮᱫ ᱟᱨ ᱵᱚᱱ ᱪᱟᱞᱟᱣ ᱞᱮᱱ ᱜᱮ᱾ ᱟᱨ ᱱᱩᱭ ᱵᱚᱱ ᱧᱮᱞᱮ ᱠᱟᱱᱟ ᱱᱩᱠᱩ ᱛᱟᱭᱟᱱ, ᱱᱩᱠᱩ ᱫᱚ ᱢᱚᱜᱚᱨ ᱛᱟᱭᱟᱱ ᱠᱟᱱᱟ ᱠᱚ᱾ ᱟᱨ ᱜᱷᱟᱨᱤᱭᱟᱞ ᱫᱚ ᱠᱟᱹᱴᱤᱡ ᱛᱟᱞᱟᱝ ᱮᱴᱟᱜ ᱞᱮᱠᱟᱱ ᱜᱮᱭᱟ ᱠᱚ, ᱪᱩᱦᱩᱲ ᱢᱚᱪᱟ ᱜᱮᱭᱟ ᱠᱚ᱾ ᱟᱨ ᱠᱨᱚᱠᱳᱰᱟᱭᱤᱞ ᱢᱟ ᱡᱷᱚᱛᱚ ᱠᱷᱚᱱ ᱞᱚᱢᱵᱟ ᱧᱮᱞ ᱟᱠᱟᱫ ᱠᱚᱣᱟ ᱵᱚᱱ᱾ ᱟᱨ ᱛᱟᱭᱟᱱ ᱵᱚᱱ ᱧᱮᱞ ᱠᱮᱫ ᱠᱚᱣᱟ ᱟᱨ ᱚᱱᱠᱟ ᱠᱚ ᱜᱤᱛᱤᱡ ᱟᱠᱟᱱᱟ ᱠᱚ᱾ ᱟᱹᱰᱤ ᱢᱟᱨᱟᱝ ᱢᱟᱨᱟᱝ ᱛᱟᱭᱟᱱ ᱠᱚ ᱛᱟᱦᱮᱸ ᱠᱟᱱᱟ᱾ ᱱᱤᱛᱚᱜ ᱪᱚᱞᱚᱧ ᱫᱮᱠᱷᱟᱣ ᱟᱯᱮ ᱠᱟᱱᱟ ᱥᱟᱥᱟᱝ ᱟᱱᱟᱠᱚᱱᱰᱟ᱾ ᱱᱩᱠᱩ 3 ᱠᱷᱚᱱ 4 ᱢᱤᱴᱟᱨ ᱥᱟᱺᱜᱤᱧ ᱢᱮᱱᱟᱜ ᱠᱚᱣᱟ, ᱩᱱᱟᱹᱜ ᱠᱚ ᱡᱤᱞᱤᱧ ᱟᱹᱱᱤᱡ, ᱡᱷᱟᱹᱞ ᱟᱹᱱᱤᱡ ᱠᱚ᱾ ᱫᱮᱞᱟ ᱚᱱᱟ ᱵᱷᱤᱛᱨᱤᱧ ᱫᱮᱠᱷᱟᱣ ᱟᱯᱮ ᱠᱟᱱᱟ ᱪᱮᱫ ᱞᱮᱠᱟᱱ ᱥᱟᱥᱟᱝ ᱟᱱᱟᱠᱚᱱᱰᱟ ᱢᱮᱱᱟᱜ ᱠᱚᱣᱟ᱾ ᱟᱱᱟᱠᱚᱱᱰᱟ ᱵᱤᱧ, ᱱᱩᱭ ᱫᱚ ᱦᱩᱭᱩᱜ ᱠᱟᱱᱟ ᱟᱱᱟᱠᱚᱱᱰᱟ ᱵᱤᱧ, ᱥᱟᱥᱟᱝ ᱟᱱᱟᱠᱚᱱᱰᱟ ᱠᱟᱱᱟᱭ᱾ ᱡᱟᱦᱟᱸᱭ ᱯᱷᱤᱞᱢ ᱯᱮ ᱧᱮᱞ ᱵᱟᱲᱟ ᱞᱮᱫᱼᱟ, ᱢᱤᱫᱴᱟᱝ ᱦᱚᱞᱤᱣᱩᱰ ᱯᱷᱤᱞᱢ ᱛᱟᱦᱮᱸ ᱞᱮᱱᱟ, ᱟᱱᱟᱠᱚᱱᱰᱟ ᱯᱷᱤᱞᱢ, ᱚᱱᱟᱨᱮ ᱡᱟᱦᱟᱸ ᱞᱮᱠᱟ ᱵᱤᱧ ᱮ ᱛᱟᱦᱮᱸ ᱞᱮᱱᱟ, ᱚᱱᱠᱟᱱᱤᱡ ᱜᱮ ᱱᱩᱭ ᱞᱟᱛᱟᱨ ᱨᱮ ᱟᱨ ᱢᱤᱫᱴᱟᱝ ᱟᱱᱟᱠᱚᱱᱰᱟ ᱢᱮᱱᱟᱭᱟ᱾ ᱱᱩᱠᱩ ᱫᱚ ᱥᱚᱠᱛᱚ ᱠᱚ ᱡᱤᱞᱤᱧ ᱟᱹᱱᱤᱡ, 4-5 ᱯᱷᱩᱴ ᱠᱚ ᱦᱩᱭᱩᱜᱼᱟ᱾ ᱱᱩᱭ ᱧᱮᱞᱮ ᱯᱮ, ᱱᱩᱭ ᱫᱚ ᱦᱩᱭᱩᱜ ᱠᱟᱱᱟ ᱯᱩᱸᱰ ᱦᱚᱨᱚ᱾ ᱩᱱᱟᱹᱝ ᱵᱷᱟᱹᱜᱤ ᱵᱟᱭ ᱧᱮᱞᱚᱜ ᱠᱟᱱᱟ ᱱᱩᱭ ᱛᱚᱨᱟ᱾ ᱱᱩᱭ ᱫᱚ ᱦᱩᱭᱩᱜ ᱠᱟᱱᱟ ᱯᱩᱸᱰ ᱦᱚᱨᱚ᱾ ᱟᱹᱰᱤ ᱞᱮᱠᱟᱱ ᱦᱚᱨᱚ ᱵᱚᱱ ᱧᱮᱞ ᱟᱠᱟᱫ ᱠᱚᱣᱟ, ᱢᱮᱱᱠᱷᱟᱱ ᱱᱩᱭ ᱯᱩᱸᱰ ᱦᱚᱨᱚ ᱦᱟᱱᱟ ᱥᱟᱦᱟ ᱨᱮ ᱟᱨᱦᱚᱸ ᱦᱮᱸᱫᱮ ᱦᱚᱨᱚ ᱢᱮᱱᱟᱜ ᱠᱚᱣᱟ ᱩᱱᱠᱩ᱾ ᱟᱨ ᱱᱤᱛᱚᱜ ᱫᱚ ᱫᱮᱞᱟ ᱵᱚᱱ ᱪᱟᱞᱟᱣ ᱞᱮᱱ ᱜᱮ, ᱨᱳᱯ ᱣᱮ ᱯᱟᱥᱴᱟ ᱵᱚᱱ ᱪᱟᱞᱟᱣ ᱞᱮᱱ ᱜᱮ᱾ ᱟᱨ ᱫᱮᱡ ᱦᱤᱡᱩᱜ ᱟᱵᱚᱱ ᱨᱳᱯ ᱣᱮ ᱨᱮ᱾ ᱟᱨ ᱱᱚᱣᱟ ᱫᱚ ᱟᱹᱰᱤ ᱫᱤᱱ ᱨᱮᱱᱟᱜ ᱟᱥᱟ ᱛᱟᱦᱮᱸ ᱞᱮᱱᱟ, ᱢᱤᱫᱴᱟᱝ ᱪᱟᱞᱟᱣ ᱦᱩᱭ ᱞᱮᱱᱠᱷᱟᱱ ᱱᱚᱱᱫᱚᱱ ᱠᱟᱱᱚᱱ ᱨᱳᱯ ᱣᱮ ᱫᱮᱡ ᱦᱩᱭᱩᱜᱼᱟ᱾ ᱟᱨ ᱢᱟᱲᱟᱝ ᱛᱤᱱ ᱡᱚᱠᱷᱟᱡ ᱦᱮᱡ ᱦᱩᱭ ᱞᱮᱱ ᱛᱟᱦᱮᱸᱫ, ᱩᱱ ᱡᱚᱠᱷᱟᱡ ᱢᱟ ᱨᱳᱯ ᱣᱮ ᱦᱚᱸ ᱵᱟᱝ ᱛᱟᱦᱮᱸ ᱞᱮᱱᱟ᱾ ᱟᱨ ᱱᱤᱛᱚᱜ ᱡᱮᱦᱮᱛᱩ ᱨᱳᱯ ᱣᱮ ᱦᱮᱡ ᱟᱠᱟᱱᱟ, ᱫᱮᱞᱟ ᱵᱚᱱ ᱫᱮᱡᱚᱜᱼᱟ᱾ ᱟᱨ ᱯᱩᱭᱞᱩ ᱫᱚ ᱨᱳᱯ ᱣᱮ ᱫᱚ ᱠᱳᱞᱠᱟᱛᱟ ᱨᱮ ᱫᱮᱡ ᱦᱩᱭ ᱞᱮᱱᱟ, ᱥᱟᱭᱮᱱᱥ ᱥᱤᱴᱤ ᱨᱮ, ᱤᱱᱟᱹ ᱯᱚᱨᱮ ᱵᱟᱝ ᱫᱮᱡ ᱦᱩᱭ ᱟᱠᱟᱱᱟ᱾ ᱟᱨ ᱱᱤᱛᱚᱜ ᱫᱮᱞᱟ ᱵᱚᱱ ᱪᱟᱞᱟᱣ ᱞᱮᱱ ᱜᱮ ᱨᱳᱯ ᱣᱮ ᱴᱷᱮᱱ᱾ ᱟᱫᱚ ᱱᱚᱰᱮ ᱠᱷᱚᱱ ᱚᱰᱚᱠᱚᱜ ᱡᱚᱠᱷᱟ ᱟᱨ ᱵᱟᱨᱭᱟ ᱛᱟᱭᱟᱱ ᱧᱮᱞ ᱦᱩᱭᱱᱟ᱾ ᱱᱩᱠᱤᱱ ᱫᱚ ᱨᱚᱦᱚᱲ ᱨᱮ ᱢᱮᱱᱟᱜ ᱠᱤᱱᱟ, ᱜᱷᱩᱴᱩ ᱨᱮ᱾ ᱟᱨ ᱢᱤᱫᱴᱟᱝ ᱫᱚ ᱱᱩᱭ ᱫᱟᱜ ᱵᱷᱤᱛᱤᱨ ᱨᱮ ᱩᱱᱩᱢ ᱛᱷᱤᱨ ᱟᱠᱟᱱᱟᱭ, ᱢᱩᱰᱷᱟᱹᱜ ᱞᱮᱠᱟᱭ ᱧᱮᱞᱚᱜ ᱠᱟᱱᱟ᱾ ᱟᱨ ᱢᱤᱫᱴᱟᱝ ᱫᱚ ᱜᱷᱩᱴᱩ ᱨᱮᱜᱮ ᱦᱟᱱᱟ ᱫᱷᱟᱨᱮ ᱨᱮ ᱢᱮᱱᱟᱭᱟ ᱩᱱᱤ᱾ ᱟᱨ ᱢᱤᱫᱴᱟᱝ ᱫᱚ ᱦᱟᱱᱟ ᱚᱱᱟ ᱞᱟᱴᱟ ᱞᱟᱛᱟᱨ ᱨᱮ ᱪᱟᱯᱮ ᱟᱠᱟᱱᱟ᱾ ᱵᱤᱧ ᱧᱮᱞ ᱧᱮᱞ ᱛᱮ ᱟᱹᱲᱤᱥ ᱜᱤᱧ ᱵᱩᱡᱷᱟᱹᱣ ᱪᱟᱵᱟ ᱠᱮᱜᱼᱟ᱾ ᱛᱤᱱᱟᱹᱝ ᱵᱤᱧᱮᱢ ᱧᱮᱞ ᱠᱚᱣᱟ, ᱪᱮᱫ ᱞᱮᱠᱟᱱ ᱵᱤᱧ, ᱵᱷᱮᱨᱟᱭᱴᱤ ᱵᱷᱮᱨᱟᱭᱴᱤ ᱵᱤᱧ᱾ ᱪᱚᱞᱚ ᱢᱩᱪᱟᱹᱫ ᱨᱮ ᱟᱨ ᱢᱤᱫᱴᱟᱝ ᱵᱤᱧᱤᱧ ᱫᱮᱠᱷᱟᱣ ᱟᱯᱮ ᱠᱟᱱᱟ᱾ ᱱᱩᱭ ᱫᱚ ᱦᱩᱭᱩᱜ ᱠᱟᱱᱟ ᱵᱚᱰᱟ ᱠᱟᱱᱟᱭ, ᱢᱚᱥᱛᱚ ᱢᱟᱨᱟᱝ ᱵᱚᱰᱟ᱾ ᱱᱩᱭ ᱡᱮᱢᱚᱱ ᱯᱮ ᱧᱮᱧᱟᱢᱮ ᱠᱟᱱᱟ ᱞᱮᱸᱜᱟ ᱛᱤ ᱯᱟᱥᱴᱟ ᱠᱚᱬ ᱨᱮ, ᱚᱱᱟ ᱠᱷᱩᱱᱴᱤ ᱠᱷᱚᱱ ᱦᱚᱸᱭ ᱥᱮᱬᱟ ᱜᱮᱭᱟ, ᱢᱤᱫ ᱦᱚᱲ ᱜᱚᱴᱟᱞ ᱦᱚᱲ ᱫᱚ ᱩᱫ ᱜᱚᱫ ᱠᱟᱢᱟ᱾ ᱱᱩᱭ ᱫᱚ ᱩᱱᱤ ᱠᱷᱚᱱ ᱱᱟᱥᱮᱱᱟᱜ ᱦᱩᱰᱤᱧ ᱧᱚᱜ ᱜᱮᱭᱟ, ᱟᱹᱰᱤ ᱢᱟᱨᱟᱝ ᱟᱹᱱᱤᱡ᱾ ᱤᱱᱟᱹᱝ ᱢᱟᱨᱟᱝ ᱵᱤᱧ ᱠᱤᱱ ᱛᱟᱦᱮᱸ ᱞᱮᱱᱟ, ᱢᱤᱫ ᱫᱷᱟᱣ ᱨᱮ 100ᱴᱤ ᱚᱸᱰᱟ ᱮᱢ ᱫᱟᱲᱮᱭᱟᱜᱼᱟ ᱟᱨ 100ᱴᱤ ᱦᱚᱯᱚᱱ ᱫᱟᱲᱮᱭᱟᱠᱚᱣᱟᱭ᱾ ᱩᱱᱟᱹᱝ ᱢᱟᱨᱟᱝ ᱢᱟᱨᱟᱝ ᱚᱡᱚᱜᱚᱨ ᱠᱟᱱᱟ ᱠᱤᱱ, ᱢᱤᱫ ᱫᱷᱟᱣ ᱨᱮ 100ᱴᱤ ᱦᱚᱯᱚᱱ ᱫᱟᱲᱮᱭᱟᱠᱚᱣᱟᱭ, 100ᱴᱤ ᱚᱸᱰᱟ ᱮᱢ ᱨᱮᱱᱟᱜ ᱠᱷᱮᱢᱚᱛᱟ ᱢᱮᱱᱟᱜᱼᱟ᱾ ᱟᱨ ᱱᱩᱠᱩ ᱵᱤᱧ ᱨᱮᱱᱟᱜ ᱫᱚ ᱡᱷᱟᱹᱞ ᱦᱚᱸ ᱟᱹᱰᱤ ᱡᱤᱞᱤᱧ ᱜᱮᱭᱟ᱾ ᱯᱟᱠᱷᱟᱯᱟᱠᱷᱤ ᱱᱩᱠᱩᱣᱟᱜ ᱡᱤᱞᱤᱧ ᱦᱩᱭᱩᱜ ᱟᱹᱱᱤᱡ 5 ᱠᱷᱚᱱ 5.61 ᱢᱤᱴᱟᱨ, ᱱᱩᱠᱩᱣᱟᱜ ᱢᱟᱱᱮ 5.61 ᱢᱤᱴᱟᱨ ᱡᱤᱞᱤᱧ ᱩᱱᱟᱹᱝ ᱞᱚᱢᱵᱟ ᱢᱮᱱᱟᱜ ᱛᱟᱠᱚᱣᱟ᱾ ᱟᱹᱰᱤ ᱠᱚ ᱡᱤᱞᱤᱧ ᱟᱹᱱᱤᱡ ᱱᱩᱠᱩ ᱵᱤᱧ ᱫᱚ᱾ ᱟᱨ ᱟᱵᱚ ᱥᱮᱫ ᱱᱩᱠᱩ ᱫᱚ ᱫᱮᱥᱤ ᱵᱚᱰᱟ ᱚᱡᱚᱜᱚᱨ ᱠᱟᱱᱟ ᱠᱚ, ᱵᱚᱰᱟ ᱫᱚ ᱵᱟᱝᱟ᱾ ᱫᱮᱞᱟ ᱵᱚᱱ ᱱᱤᱛᱚᱜ ᱫᱟᱜ ᱦᱟᱹᱛᱤ ᱯᱩᱨᱤ ᱵᱚᱱ ᱧᱮᱞ ᱞᱮᱜᱮ᱾ ᱫᱟᱜ ᱦᱟᱹᱛᱤ ᱡᱟᱭᱜᱟ ᱥᱮᱴᱮᱨ ᱦᱩᱭ ᱟᱠᱟᱱᱟ᱾ ᱪᱚᱞᱚ᱾ ᱟᱨ ᱱᱩᱠᱤᱱ ᱱᱚᱰᱮ ᱯᱮ ᱧᱮᱞ ᱫᱟᱲᱮᱭᱟᱠᱤᱱ ᱠᱟᱱᱟ, ᱱᱩᱠᱤᱱ ᱫᱚᱠᱤᱱ ᱦᱩᱭᱩᱜ ᱠᱟᱱᱟ ᱫᱟᱜ ᱦᱟᱹᱛᱤ᱾ ᱟᱨ ᱥᱟᱺᱜᱤᱧ ᱨᱮᱜᱮ ᱠᱤᱱ ᱛᱟᱦᱮᱸ ᱞᱮᱱᱟ᱾ ᱢᱤᱫᱴᱟᱝ ᱦᱟᱹᱛᱤ ᱫᱚ ᱢᱮᱱᱟᱭᱟ ᱱᱤᱡ ᱚᱱᱟ ᱞᱚᱥᱚᱫ ᱴᱷᱮᱱᱮ ᱟᱹᱪᱩᱨ ᱵᱟᱲᱟᱜ ᱠᱟᱱᱟ, ᱟᱨ ᱢᱤᱫᱴᱟᱝ ᱫᱚ ᱫᱟᱜ ᱨᱮ ᱡᱚᱵᱮ ᱟᱠᱟᱱᱟᱭ᱾ ᱟᱨ ᱱᱚᱣᱟ ᱡᱟᱦᱟᱸ ᱯᱮ ᱧᱮᱞᱮᱫᱼᱟ, ᱱᱚᱣᱟ ᱫᱚ ᱦᱩᱭᱩᱜ ᱠᱟᱱᱟ ᱱᱚᱱᱫᱚᱱᱠᱟᱱᱚᱱ ᱨᱮᱞ ᱥᱴᱮᱥᱚᱱ᱾ ᱱᱚᱣᱟ ᱥᱴᱮᱥᱚᱱ ᱫᱚ ᱱᱚᱣᱟ ᱱᱚᱱᱫᱚᱱᱠᱟᱱᱚᱱ ᱡᱩᱞᱚᱡᱤ ᱯᱟᱨᱠ ᱵᱷᱤᱛᱤᱨ ᱨᱮᱜᱮ ᱢᱮᱱᱟᱜᱼᱟ᱾ ᱟᱫᱚ ᱱᱚᱣᱟ ᱥᱴᱮᱥᱚᱱ ᱵᱷᱤᱛᱤᱨ ᱨᱮᱱᱟᱜ ᱱᱚᱜᱼᱚ ᱱᱚᱝᱠᱟ ᱤᱱᱵᱷᱟᱨᱢᱮᱱᱴ ᱢᱮᱱᱟᱜ ᱟᱹᱱᱤᱡ, ᱡᱟᱦᱟᱸ ᱞᱮᱠᱟ ᱥᱴᱮᱥᱚᱱ, ᱱᱚᱨᱢᱟᱞᱤ ᱥᱴᱮᱥᱚᱱ ᱛᱟᱦᱮᱱᱟ, ᱟᱵᱚ ᱵᱚᱱ ᱪᱟᱞᱟᱣ ᱵᱟᱲᱟᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱚᱸᱰᱮᱱᱟᱜ ᱱᱚᱣᱟ ᱥᱴᱮᱥᱚᱱ ᱨᱮᱱᱟᱜ ᱮᱠᱥᱯᱨᱮᱥ ᱦᱤᱡᱩᱜ ᱠᱟᱱᱟ, ᱱᱚᱱᱫᱚᱱᱠᱟᱱᱚᱱ ᱮᱠᱥᱯᱨᱮᱥ᱾ ᱟᱨ ᱱᱚᱣᱟ ᱦᱮᱡ ᱞᱮᱱᱠᱷᱟᱱ ᱱᱚᱸᱰᱮ ᱛᱤᱸᱜᱩᱱᱟ᱾ ᱱᱚᱸᱰᱮ ᱠᱷᱚᱱ ᱛᱤᱸᱜᱩ ᱞᱮᱱᱠᱷᱟᱱ ᱫᱚ ᱟᱢ ᱱᱚᱸᱰᱮ ᱴᱤᱠᱤᱴ ᱠᱟᱴᱟᱣ ᱠᱟᱛᱮᱫ ᱟᱢ ᱱᱚᱣᱟ ᱵᱷᱤᱛᱤᱨ ᱨᱮᱢ ᱡᱚᱨᱱᱤ ᱫᱟᱲᱮᱭᱟᱜᱼᱟ᱾ ᱮᱨᱟᱣᱩᱱᱰ ᱵᱷᱤᱭᱩ ᱯᱩᱨᱟᱹ ᱱᱩᱠᱩ ᱥᱤᱞᱤᱯ ᱠᱚᱢ ᱧᱮᱞ ᱫᱟᱲᱮᱭᱟᱠᱚᱣᱟ, ᱯᱚᱥᱛᱟ ᱠᱚ ᱯᱩᱨᱟᱹ ᱮᱨᱟᱣᱩᱱᱰ ᱵᱷᱤᱭᱩ ᱨᱮᱱᱟᱜ᱾ ᱟᱨ ᱱᱤᱛᱚᱜ ᱫᱟᱜ ᱦᱟᱹᱛᱤ ᱧᱮᱞ ᱦᱩᱭ ᱯᱚᱨᱮ ᱱᱤᱛᱚᱜ ᱨᱳᱯ ᱣᱮ ᱴᱷᱮᱱ ᱦᱮᱡ ᱦᱩᱭ ᱟᱠᱟᱱᱟ᱾ ᱚᱱᱟ ᱴᱤᱠᱤᱴ ᱯᱨᱟᱭᱤᱥ ᱵᱚᱱ ᱧᱮᱞ ᱞᱮᱜᱮ, ᱚᱱᱟ ᱚᱱᱩᱥᱟᱨ ᱴᱤᱠᱤᱴ ᱠᱟᱴᱟᱣ ᱠᱟᱛᱮᱫ ᱫᱮᱡᱚᱜ ᱟᱵᱚᱱ᱾ ᱫᱮᱞᱟ᱾ ᱱᱚᱣᱟ ᱵᱳᱨᱰ ᱨᱮ ᱡᱟᱦᱟᱸ ᱚᱞ ᱟᱠᱟᱱᱟ, ᱥᱠᱩᱞ ᱜᱤᱫᱽᱨᱟᱹ ᱢᱮᱱᱫᱚ ᱥᱠᱩᱞ ᱜᱨᱩᱯ ᱜᱤᱫᱽᱨᱟᱹ ᱠᱷᱟᱱ ᱫᱚ 70 ᱴᱟᱠᱟ, ᱟᱨ 3 ᱵᱚᱨᱥᱚ ᱠᱷᱚᱱ 12 ᱵᱚᱨᱥᱚ ᱫᱚ 85 ᱴᱟᱠᱟ, ᱟᱨ ᱚᱱᱟ ᱠᱷᱚᱱ ᱪᱮᱛᱟᱱ ᱫᱚ 135 ᱴᱟᱠᱟ᱾ ᱚᱱᱟ ᱫᱚ ᱪᱟᱞᱟᱜ ᱟᱨ ᱦᱤᱡᱩᱜ, ᱦᱤᱡᱩᱜ ᱥᱮᱱᱚᱜ ᱫᱚ 135 ᱴᱟᱠᱟ ᱥᱮᱬᱟ ᱦᱚᱲ ᱵᱟᱠᱷᱨᱟ ᱫᱚ, ᱟᱨ ᱥᱠᱩᱞ ᱜᱤᱫᱽᱨᱟᱹ ᱫᱚ 70 ᱴᱟᱠᱟ, ᱟᱨ 3 ᱠᱷᱚᱱ 12 ᱵᱚᱨᱥᱚ ᱜᱤᱫᱽᱨᱟᱹ ᱫᱚ 85 ᱴᱟᱠᱟ᱾ ᱟᱨ ᱱᱤᱛᱚᱜ ᱱᱚᱜᱼᱚᱭ ᱦᱤᱡᱩᱜ ᱠᱟᱱᱟ, ᱟᱨ ᱱᱚᱣᱟ ᱱᱚᱰᱮ ᱥᱮᱴᱮᱨ ᱞᱮᱱᱠᱷᱟᱱ ᱟᱹᱞᱤᱧ ᱞᱤᱧ ᱫᱩᱲᱩᱵᱼᱟ᱾ ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ ᱛᱮᱦᱮᱧ ᱫᱚ᱾ ᱟᱨ ᱢᱟᱢᱚ ᱛᱟᱹᱞᱤᱧ ᱱᱤᱛᱚᱜ ᱟᱹᱰᱤ ᱨᱟᱹᱥᱠᱟᱹ ᱨᱮ ᱢᱮᱱᱟᱜ ᱞᱤᱧᱟ᱾ ᱨᱳᱯ ᱣᱮ ᱞᱤᱧ ᱫᱮᱡᱚᱜᱼᱟ, ᱥᱮᱴᱮᱨᱚᱜ ᱠᱟᱱᱟ᱾ ᱫᱮᱞᱟ ᱪᱮᱛᱟᱱ ᱠᱷᱚᱱ ᱵᱷᱤᱭᱩᱧ ᱫᱮᱠᱷᱟᱣ ᱟᱯᱮ ᱠᱟᱱᱟ ᱚᱠᱟ ᱞᱮᱠᱟ ᱧᱮᱞᱚᱜ ᱠᱟᱱᱟ᱾ ᱟᱨ ᱱᱤᱛᱚᱜ ᱯᱩᱨᱟᱹ ᱥᱮᱴᱮᱨ ᱦᱩᱭᱱᱟ᱾ ᱚᱱᱟ ᱨᱳᱯ ᱣᱮ ᱪᱮᱛᱟᱱ ᱠᱷᱚᱱᱟᱜ ᱵᱷᱤᱭᱩ ᱚᱠᱟ ᱞᱮᱠᱟ ᱧᱮᱞᱚᱜ ᱠᱟᱱᱟ ᱱᱚᱰᱮᱱᱟᱜ, ᱪᱚᱞᱚ ᱵᱚᱱ ᱧᱮᱞ ᱞᱮᱜᱮ᱾ ᱟᱨ ᱱᱤᱛᱚᱜ ᱟᱹᱞᱤᱧ ᱯᱩᱨᱟᱹ ᱨᱳᱯ ᱣᱮ ᱵᱷᱤᱛᱤᱨ ᱞᱤᱧ ᱫᱩᱲᱩᱵ ᱦᱩᱭᱱᱟ᱾ ᱵᱟᱭ ᱵᱟᱭ, ᱪᱟᱞᱟᱣᱮᱱᱟᱞᱤᱧ ᱱᱤᱛᱚᱜ᱾ ᱦᱮᱸ᱾ ᱟᱨ ᱟᱹᱰᱤ ᱫᱤᱱ ᱯᱚᱨᱮ ᱛᱮᱦᱮᱧ ᱥᱮᱠᱮᱱᱰ ᱴᱟᱭᱤᱢ ᱫᱮᱡ ᱦᱩᱭᱩᱜ ᱠᱟᱱᱟ ᱱᱚᱣᱟ ᱱᱚᱱᱫᱚᱱᱠᱟᱱᱚᱱ ᱨᱮ᱾ ᱟᱨ ᱯᱩᱭᱞᱩ ᱞᱤᱧ ᱫᱮᱡ ᱞᱮᱱ ᱛᱟᱦᱮᱸᱫ ᱠᱳᱞᱠᱟᱛᱟ ᱥᱟᱭᱮᱱᱥ ᱥᱤᱴᱤ ᱨᱮ, ᱤᱱᱟᱹ ᱯᱚᱨᱮ ᱛᱮᱦᱮᱧ ᱯᱷᱟᱥᱴ ᱴᱟᱭᱤᱢ᱾ ᱪᱚᱞᱚ ᱵᱷᱤᱭᱩᱧ ᱫᱮᱠᱷᱟᱣ ᱟᱯᱮ ᱠᱟᱱᱟ᱾ ᱟᱨ ᱱᱤᱛᱚᱜ ᱵᱟᱹᱭ ᱵᱟᱹᱭᱛᱮ ᱥᱴᱮᱥᱚᱱ ᱠᱷᱚᱱ ᱪᱮᱛᱟᱱ ᱨᱟᱠᱟᱵ ᱦᱩᱭᱩᱜ ᱠᱟᱱᱟ, ᱢᱮᱱᱫᱚ ᱪᱮᱛᱟᱱ ᱛᱮ ᱪᱟᱞᱟᱣ ᱦᱩᱭᱩᱜᱼᱟ ᱱᱟᱦᱟᱜ᱾ ᱟᱨ ᱱᱚᱜᱼᱚᱭ ᱞᱤᱧ ᱨᱟᱠᱟᱵ ᱥᱮᱴᱮᱨᱮᱱ ᱜᱮᱭᱟ, ᱱᱟᱥᱮᱱᱟᱜ ᱟᱹᱰᱤ ᱦᱟᱞᱠᱟ ᱵᱩᱡᱷᱟᱹᱜ ᱠᱟᱱᱟ᱾ ᱟᱹᱰᱤ ᱪᱚᱴ ᱜᱟᱹᱰᱤ ᱛᱮᱞᱤᱧ ᱪᱟᱞᱟᱜ ᱠᱟᱱᱟᱞᱤᱧ᱾ ᱱᱩᱠᱩ ᱞᱟᱛᱟᱨ ᱠᱚᱨᱮ ᱠᱚ ᱵᱳᱴᱤᱝᱮᱜᱼᱟ, ᱧᱮᱞ ᱫᱟᱲᱮᱭᱟᱠᱚ ᱠᱟᱱ ᱜᱮᱭᱟ ᱯᱮ᱾ ᱞᱟᱛᱟᱨ ᱨᱮᱦᱚᱸ ᱠᱚ ᱵᱳᱴᱤᱝᱮᱜᱼᱟ ᱟᱨ ᱪᱮᱛᱟᱱ ᱛᱮᱫᱚ ᱨᱳᱯ ᱣᱮ ᱪᱟᱞᱟᱜ ᱠᱟᱱᱟ᱾ Latido fuerte, boom, boom, boom. Take me higher, feel the zoom. ᱟᱨ ᱟᱹᱰᱤ ᱨᱟᱹᱥᱠᱟᱹ ᱵᱩᱡᱷᱟᱹᱜ ᱠᱟᱱᱟ ᱛᱮᱦᱮᱧ ᱯᱩᱨᱟᱹ ᱫᱟᱜ ᱪᱮᱛᱟᱱ ᱛᱮᱞᱤᱧ ᱪᱟᱞᱟᱜ ᱠᱟᱱᱟ᱾ ᱱᱚᱣᱟ ᱫᱚ ᱱᱚᱱᱫᱚᱱ ᱠᱟᱱᱫᱚᱱ ᱨᱮᱱᱟᱜ ᱚᱸᱰᱮ ᱢᱤᱫᱴᱟᱝ ᱞᱮᱠ ᱞᱮᱠᱟ ᱡᱟᱦᱟᱸ ᱢᱮᱱᱟᱜᱼᱟ, ᱚᱱᱟ ᱪᱮᱛᱟᱱ ᱛᱮ ᱱᱚᱣᱟ ᱨᱳᱯ-ᱣᱮ ᱪᱟᱞᱟᱜ ᱠᱟᱱᱟ᱾ ᱟᱨ ᱞᱟᱛᱟᱨ ᱨᱮᱦᱚᱸ ᱠᱚ ᱵᱳᱴᱤᱝ ᱮᱜᱼᱟ, ᱟᱹᱞᱤᱧ ᱚᱯᱳᱡᱤᱴ ᱥᱟᱭᱤᱰ ᱠᱷᱚᱱ ᱦᱚᱸᱠᱚ ᱦᱤᱡᱩᱜ ᱠᱟᱱᱟ᱾ ᱟᱨ ᱱᱚᱣᱟ ᱫᱷᱟᱨᱮ ᱨᱮᱠᱚ ᱵᱳᱴᱤᱝ ᱮᱜᱼᱟ, ᱱᱚᱣᱟ ᱞᱟᱛᱟᱨ ᱯᱟᱥᱴᱟ ᱨᱮᱠᱚ ᱵᱳᱴᱤᱝ ᱮᱜᱼᱟ, ᱚᱱᱛᱮ ᱨᱮ ᱩᱱᱠᱩ ᱦᱟᱱᱛᱮ ᱨᱮᱠᱚ ᱵᱳᱴᱤᱝ ᱮᱜᱼᱟ᱾ ᱟᱨ ᱩᱱᱠᱩ ᱵᱳᱴᱤᱝ ᱨᱮᱱᱟᱜ ᱢᱚᱡᱟ ᱠᱚ ᱤᱫᱤᱭᱮᱜᱼᱟ, ᱟᱹᱞᱤᱧ ᱨᱳᱯ-ᱣᱮ ᱨᱮᱱᱟᱜ ᱢᱚᱡᱟ ᱞᱤᱧ ᱤᱫᱤᱭᱮᱜᱼᱟ᱾ ᱟᱨ ᱱᱚᱜᱼᱚᱭ ᱛᱟᱦᱞᱮ ᱞᱤᱧ ᱪᱟᱞᱟᱜ ᱠᱟᱱᱟ, ᱟᱨᱦᱚᱸ ᱢᱟᱲᱟᱝ ᱥᱮᱱ ᱠᱚ ᱦᱤᱡᱩᱜ ᱠᱟᱱᱟ᱾ ᱟᱨ ᱢᱟᱢᱚ, ᱪᱮᱫ ᱞᱮᱠᱟ ᱵᱮᱱ ᱵᱩᱡᱷᱟᱹᱣᱮᱜᱼᱟ? ᱟᱹᱰᱤ ᱪᱚᱨᱚᱠ ᱞᱤᱧ ᱵᱩᱡᱷᱟᱹᱣᱮᱫᱼᱟ᱾ ᱦᱮᱸ, ᱵᱚᱛᱚᱨᱚᱜ ᱠᱟᱱᱟ ᱵᱮᱱ ᱯᱟᱞᱮ? ᱵᱟᱝᱟ᱾ ᱚ, ᱟᱞᱚᱵᱮᱱ ᱵᱚᱛᱚᱨᱚᱜᱼᱟ᱾ ᱟᱨ ᱱᱚᱣᱟ ᱫᱚ ᱱᱚᱝᱠᱟ ᱜᱮ ᱢᱤᱢᱤᱫ ᱫᱷᱟᱣ ᱫᱮᱡ ᱦᱚᱸ ᱫᱚᱨᱠᱟᱨ ᱠᱟᱱ ᱜᱮᱭᱟ᱾ ᱟᱨ ᱱᱚᱝᱠᱟ ᱫᱮᱡᱚᱜ ᱞᱟᱹᱜᱤᱫ ᱢᱚᱠᱟ ᱧᱟᱢᱚᱜᱼᱟ ᱛᱤᱱ ᱡᱚᱠᱷᱟ, ᱟᱨ ᱯᱩᱪᱩᱡ ᱫᱚ ᱵᱟᱭ ᱫᱚᱨᱠᱟᱨᱚᱜ ᱠᱟᱱᱟ᱾ ᱟᱨ ᱢᱚᱡᱷᱤ ᱨᱮ ᱧᱮᱞ ᱫᱟᱲᱮᱭᱟᱜ ᱠᱟᱱᱟ ᱯᱮ, ᱯᱩᱨᱟᱹ ᱢᱚᱡᱷᱤ ᱨᱮ ᱢᱮᱱᱟᱜ ᱞᱤᱧᱟ, ᱯᱩᱨᱟᱹ ᱱᱚᱣᱟ ᱞᱮᱠ ᱪᱮᱛᱟᱱ ᱨᱮ ᱯᱩᱨᱟᱹᱭ ᱛᱤᱸᱜᱩ ᱟᱠᱟᱜᱼᱟ᱾ ᱟᱨ ᱱᱚᱝᱠᱟ ᱵᱩᱡᱷᱟᱹᱜ ᱠᱟᱱᱟ ᱯᱟᱞᱮ ᱞᱟᱭᱤᱱ ᱠᱚ ᱠᱚᱴᱟ, ᱞᱟᱭᱤᱱ ᱫᱚ ᱵᱟᱝ ᱠᱚᱴᱟᱣ ᱟᱠᱟᱱᱟ᱾ ᱟᱞᱮ ᱚᱠᱟ ᱞᱮᱠᱟ ᱱᱤᱛᱚᱜ ᱞᱮ ᱫᱮᱡ ᱟᱠᱟᱱᱟ ᱱᱚᱣᱟ ᱨᱳᱯ-ᱣᱮ ᱨᱮ, ᱱᱚᱣᱟ ᱰᱟᱵᱟ ᱨᱮ ᱚᱠᱟ ᱞᱮᱠᱟ ᱞᱮ ᱫᱮᱡ ᱟᱠᱟᱱᱟ, ᱚᱱᱠᱟ ᱜᱮ ᱟᱨᱦᱚᱸ ᱚᱠᱚᱭ ᱪᱚ ᱦᱟᱸᱰᱮ ᱠᱚ ᱥᱮᱴᱮᱨ ᱟᱠᱟᱱᱟ᱾ ᱟᱨ ᱩᱱᱠᱩ ᱠᱚ ᱟᱬᱜᱚᱱ ᱠᱟᱱᱟ, ᱩᱱᱠᱩ ᱠᱚ ᱟᱬᱜᱚ ᱦᱩᱭ ᱞᱮᱱᱠᱷᱟᱱ ᱟᱨᱦᱚᱸ ᱪᱟᱹᱞᱩᱜᱼᱟ᱾ ᱟᱨ ᱱᱚᱝᱠᱟ ᱛᱟᱞᱟᱨᱮ ᱛᱤᱸᱜᱩ ᱟᱠᱟᱱᱟ, ᱢᱚᱱᱮ ᱦᱩᱭᱩᱜ ᱠᱟᱱᱟ ᱞᱟᱭᱤᱱ ᱠᱚ ᱠᱚᱴᱟᱣᱮᱱᱟ ᱥᱮ ᱪᱮᱫ ᱞᱮᱠᱟ᱾ ᱟᱹᱰᱤ ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱢᱟᱢᱟᱭ ᱢᱮᱱᱟ, "ᱵᱟᱝᱟ, ᱪᱟᱹᱞᱩᱜᱼᱟ ᱱᱟᱦᱟᱜ, ᱟᱣ ᱴᱷᱤᱠ ᱜᱮᱭᱟ, ᱫᱮᱞᱟ ᱵᱚᱱ ᱪᱟᱞᱟᱣ ᱞᱮᱱ ᱜᱮ᱾" ᱟᱨ ᱪᱟᱹᱞᱩᱜ ᱜᱮᱭᱟ᱾ ᱟᱨ ᱱᱤᱛᱚᱜ ᱩᱱᱠᱩ ᱟᱬᱜᱚ ᱦᱩᱭᱱᱟ ᱠᱚ, ᱱᱤᱛᱚᱜ ᱟᱨᱦᱚᱸ ᱪᱟᱹᱞᱩᱭᱮᱱ ᱛᱟᱞᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱦᱟᱱᱟ ᱫᱷᱟᱨᱮ ᱛᱮᱦᱚᱸ ᱠᱚ ᱪᱟᱞᱟᱜ ᱠᱟᱱᱟ ᱱᱩᱠᱩ᱾ ᱛᱚ ᱚᱱᱟ ᱟᱬᱜᱚᱱ ᱡᱚᱦᱚᱜ ᱫᱚ ᱠᱟᱹᱴᱤᱡ ᱮ ᱛᱤᱸᱜᱩᱭ ᱜᱮᱭᱟ, ᱟᱫᱚᱢ ᱢᱮᱱᱟ ᱞᱟᱭᱤᱱ ᱠᱚᱴᱟᱭᱮᱱᱟ ᱥᱮ ᱪᱮᱫ, ᱚᱱᱠᱟ ᱠᱟᱛᱷᱟ ᱫᱚ ᱵᱟᱝᱟ᱾ ᱟᱹᱞᱤᱧ ᱱᱤᱛᱚᱜ ᱢᱤᱫᱴᱟᱝ ᱥᱴᱮᱥᱚᱱ ᱞᱤᱧ ᱥᱮᱴᱮᱨ ᱮᱱᱟ᱾ ᱱᱚᱣᱟ ᱥᱴᱮᱥᱚᱱ ᱠᱷᱚᱱ ᱜᱮ ᱟᱨᱦᱚᱸ ᱨᱤᱴᱟᱨᱱ ᱞᱤᱧ ᱪᱟᱞᱟᱜᱼᱟ᱾ ᱟᱨ ᱨᱤᱴᱟᱨᱱ ᱞᱟᱹᱜᱤᱫ ᱜᱮ ᱴᱤᱠᱚᱴ ᱞᱤᱧ ᱜᱮᱫ ᱞᱮᱫ ᱛᱟᱦᱮᱸᱫ᱾ ᱟᱨ ᱱᱚᱣᱟ ᱨᱮᱫᱚ ᱚᱣᱟᱱ ᱣᱮ ᱫᱚ ᱵᱟᱝ, ᱚᱣᱟᱱ ᱴᱟᱭᱤᱢ ᱫᱚ ᱵᱟᱠᱚ ᱮᱢᱚᱜᱼᱟ᱾ ᱱᱚᱣᱟ ᱫᱚ ᱨᱤᱴᱟᱨᱱ ᱞᱟᱹᱜᱤᱫ ᱦᱚᱸ ᱴᱤᱠᱤᱴ ᱠᱚ ᱮᱢᱚᱜᱼᱟ᱾ ᱟᱨ ᱱᱤᱛᱚᱜ ᱢᱟ ᱥᱴᱮᱥᱚᱱ ᱞᱤᱧ ᱥᱮᱴᱮᱨ ᱮᱱᱟ᱾ ᱟᱨ ᱱᱤᱛᱚᱜ ᱞᱤᱧ ᱨᱤᱴᱟᱨᱱᱚᱜᱼᱟ᱾ ᱫᱮᱞᱟ ᱵᱚᱱ ᱫᱮᱠᱷᱟᱣ ᱟᱯᱮ ᱠᱟᱱᱟ ᱨᱤᱴᱟᱨᱱ᱾ ᱱᱤᱛᱚᱜ ᱫᱚ ᱟᱨᱦᱚᱸ ᱱᱚᱣᱟ ᱥᱴᱮᱥᱚᱱ ᱠᱷᱚᱱ, ᱚᱠᱟᱨᱮ ᱟᱹᱞᱤᱧᱟᱜ ᱞᱟᱥᱴ ᱛᱟᱦᱮᱸ ᱞᱮᱱᱟ ᱥᱴᱮᱥᱚᱱ, ᱚᱣᱟᱱ ᱴᱟᱭᱤᱢ ᱦᱮᱡ ᱠᱟᱛᱮ ᱱᱤᱛᱚᱜ ᱞᱤᱧ ᱨᱩᱣᱟᱹᱲ ᱠᱟᱱᱟᱞᱤᱧ ᱰᱚᱵᱚᱞ᱾ ᱟᱨ ᱨᱤᱴᱟᱨᱱ ᱞᱤᱧ ᱨᱩᱣᱟᱹᱲ ᱠᱟᱱᱟ᱾ ᱟᱨ ᱥᱴᱮᱥᱚᱱ ᱫᱚ ᱚᱱᱟ ᱯᱟᱹᱪᱷᱞᱟᱹ ᱨᱮ ᱛᱟᱦᱮᱸ ᱞᱮᱱᱟ᱾ ᱟᱨ ᱱᱤᱛᱚᱜ ᱞᱤᱧ ᱪᱟᱞᱟᱜ ᱟᱹᱞᱤᱧ᱾ ᱟᱨ ᱦᱟᱸᱰᱮ ᱟᱨᱦᱚᱸ ᱛᱟᱺᱜᱤ ᱟᱠᱟᱫ ᱞᱤᱧᱟ ᱠᱚ ᱴᱤᱢ ᱠᱚ, ᱩᱱᱠᱩ ᱫᱚ ᱵᱟᱠᱚ ᱫᱮᱡ ᱞᱮᱱᱟ, ᱢᱮᱱᱮᱫᱼᱟ ᱠᱚ, "ᱫᱩ ᱟᱹᱵᱤᱱ ᱜᱮ ᱫᱮᱡᱚᱜ ᱵᱤᱱ᱾" ᱟᱨ ᱟᱹᱞᱤᱧ ᱫᱚ ᱩᱱᱤ ᱢᱟᱢᱟ ᱦᱚᱲ ᱥᱟᱞᱟᱜ ᱞᱤᱧ ᱡᱚᱴᱟᱣᱮᱱᱟ, "ᱫᱮᱞᱟ ᱢᱟᱢᱚ, ᱫᱮᱡ ᱞᱮᱱ ᱜᱮᱞᱟᱝ᱾" ᱟᱨ ᱦᱮᱡ ᱮᱱᱟᱞᱤᱧ᱾ ᱟᱨ ᱮᱠᱥᱯᱤᱨᱤᱭᱮᱱᱥ ᱟᱹᱰᱤ ᱢᱚᱴᱟᱢᱩᱴᱤ ᱟᱹᱰᱤ ᱪᱮᱦᱨᱟ ᱵᱩᱡᱷᱟᱹᱜ ᱠᱟᱱᱟ᱾ ᱪᱮᱛᱟᱱ ᱨᱮᱱᱟᱜ ᱵᱷᱤᱭᱩ ᱰᱷᱚᱸᱜᱟ ᱪᱚᱴ ᱠᱷᱚᱱ ᱧᱮᱞᱚᱜ ᱠᱟᱱᱟ, ᱟᱹᱰᱤ ᱮᱠᱫᱚᱢ ᱱᱚᱰᱮ ᱢᱤᱫ ᱫᱷᱟᱣ ᱦᱮᱡ ᱞᱮᱱᱠᱷᱟᱱ ᱱᱤᱱᱟᱹᱝ ᱨᱟᱹᱥᱠᱟᱹ ᱵᱩᱡᱷᱟᱹᱜ ᱠᱟᱱᱟ᱾ ᱟᱨ ᱡᱟᱦᱟᱸ ᱜᱮᱯᱮ ᱦᱤᱡᱩᱜᱼᱟ ᱱᱚᱱᱫᱚᱱ ᱠᱟᱱᱚᱱ, ᱱᱚᱰᱮ ᱵᱟᱯᱮ ᱫᱮᱡ ᱞᱮᱱᱠᱷᱟᱱ ᱵᱟᱝ ᱨᱩᱣᱟᱹᱲ ᱥᱟᱱᱟ ᱯᱮᱭᱟ᱾ ᱟᱨ ᱫᱮᱞᱟ ᱵᱚᱱ ᱥᱮᱴᱮᱨ ᱞᱮᱱ ᱜᱮᱵᱚᱱ, ᱤᱱᱟᱹᱛᱮ ᱟᱯᱮ ᱵᱮᱥ ᱵᱮᱥ ᱵᱷᱤᱭᱩ ᱪᱮᱛᱟᱱ ᱠᱷᱚᱱᱤᱧ ᱫᱮᱠᱷᱟᱣ ᱟᱯᱮ ᱠᱟᱱᱟ᱾ ᱢᱟ ᱛᱚᱵᱮ᱾ ᱢᱚᱴᱟᱢᱩᱴᱤ ᱱᱚᱱᱫᱚᱱ ᱠᱟᱱᱚᱱ ᱨᱮᱱᱟᱜ ᱨᱳᱯᱣᱮ ᱨᱮᱫᱚ 12ᱴᱤ ᱰᱟᱵᱟ ᱢᱮᱱᱟᱜ ᱟᱹᱱᱤᱡ ᱱᱚᱣᱟ ᱨᱳᱯᱣᱮ ᱨᱮ᱾ ᱟᱨ ᱟᱹᱞᱤᱧ ᱯᱟᱹᱪᱷᱞᱟᱹ ᱨᱮᱯᱮ ᱧᱮᱞ ᱫᱟᱲᱮᱭᱟᱜ ᱠᱟᱱᱟ, ᱟᱨ ᱵᱟᱨᱭᱟ ᱢᱮᱱᱟᱜ ᱟᱹᱱᱤᱡ, ᱢᱟᱱᱮ ᱢᱤᱫᱴᱟᱝ ᱞᱟᱭᱤᱱ ᱨᱮ ᱢᱤᱫ ᱴᱷᱮᱱ ᱜᱮ ᱯᱮᱭᱟ ᱠᱟᱛᱮᱫ ᱢᱮᱱᱟᱜ ᱟᱹᱱᱤᱡ᱾ ᱟᱫᱚ ᱱᱚᱝᱠᱟ ᱜᱮ ᱯᱮᱭᱟ ᱠᱟᱛᱮᱫ ᱪᱟᱨ ᱡᱟᱭᱜᱟ ᱨᱮ ᱢᱮᱱᱟᱜ ᱟᱹᱱᱤᱡ᱾ ᱟᱨ ᱢᱤᱫ ᱫᱷᱟᱣ ᱨᱮ ᱢᱤᱫᱴᱟᱝ ᱰᱟᱵᱟ ᱨᱮ ᱱᱚᱰᱮ ᱯᱟᱠᱷᱟᱯᱟᱠᱷᱤ ᱢᱤᱫ ᱥᱟᱭᱤᱰ ᱨᱮ ᱪᱟᱨ ᱡᱚᱱ ᱟᱨ ᱢᱤᱫ ᱥᱟᱭᱤᱰ ᱨᱮ ᱪᱟᱨ ᱡᱚᱱᱮᱢ ᱫᱩᱲᱩᱵ ᱫᱟᱲᱮᱭᱟᱜᱼᱟ, ᱟᱹᱞᱤᱧ ᱞᱮᱠᱟᱱ ᱠᱤᱱ ᱫᱚ᱾ ᱢᱟᱱᱮ ᱪᱟᱨ ᱪᱟᱨ, ᱪᱟᱨ ᱫᱩᱬᱮ 8, ᱱᱚᱰᱮ ᱯᱮᱭᱟ ᱢᱮᱱᱟᱜᱼᱟ, 8 ᱛᱤᱨᱤ 24᱾ ᱢᱤᱫ ᱫᱷᱟᱣ ᱨᱮ 24, ᱢᱤᱫ ᱞᱟᱭᱤᱱ ᱨᱮ ᱯᱮᱭᱟ ᱛᱟᱦᱮᱱ ᱠᱟᱱᱟ᱾ ᱚᱱᱠᱟ ᱜᱮ ᱟᱨᱦᱚᱸ ᱯᱩᱱᱭᱟ ᱡᱟᱭᱜᱟ ᱢᱮᱱᱟᱜ ᱟᱹᱱᱤᱡ᱾ ᱟᱨ ᱫᱮᱞᱟ ᱵᱚᱱ, ᱚᱠᱟ ᱞᱮᱠᱟ ᱰᱷᱤᱞᱟᱹᱣᱚᱜ ᱠᱟᱱᱟ, ᱱᱤᱛᱚᱜ ᱛᱟᱞᱟ ᱨᱮᱞᱮ ᱟᱠᱚᱴ ᱟᱠᱟᱱᱟ, ᱫᱮᱠᱷᱟᱣ ᱟᱯᱮ ᱠᱟᱱᱟ᱾ ᱱᱚᱣᱟ ᱫᱚ ᱱᱤᱛᱚᱜ ᱡᱷᱤᱞᱟᱹᱣᱚᱜ ᱠᱟᱱᱟ᱾ ᱦᱟᱸᱰᱮ ᱟᱨᱦᱚᱸ ᱚᱠᱚᱭ ᱪᱚᱠᱚ ᱥᱮᱴᱮᱨ ᱮᱱᱟ ᱦᱟᱱᱟ ᱥᱴᱮᱥᱚᱱ ᱨᱮ, ᱩᱱᱠᱩ ᱠᱚ ᱟᱬᱜᱚ ᱞᱮᱱᱠᱷᱟᱱ ᱟᱨᱦᱚᱸ ᱪᱟᱹᱞᱩᱜᱼᱟ᱾ ᱟᱨ ᱱᱚᱣᱟ ᱛᱟᱞᱟᱨᱮ ᱥᱮᱴᱮᱨᱚᱜ ᱡᱚᱠᱷᱟᱜ ᱜᱮ ᱚᱱᱟ ᱥᱴᱮᱥᱚᱱ ᱦᱚᱸ ᱥᱮᱴᱮᱨᱚᱜᱼᱟ, ᱟᱨ ᱩᱱ ᱡᱚᱠᱷᱟᱜ ᱜᱮ ᱱᱚᱣᱟ ᱦᱚᱸᱭ ᱵᱚᱱᱫᱟ᱾ ᱟᱨ ᱱᱚᱣᱟ ᱨᱳᱯᱣᱮ ᱨᱮᱱᱟᱜ ᱢᱤᱫᱴᱟᱝ ᱥᱤᱥᱴᱮᱢ ᱱᱚᱝᱠᱟᱱ ᱟᱹᱱᱤᱡ, ᱡᱮᱦᱮᱛᱩ ᱪᱷᱟᱰᱟ ᱪᱷᱟᱰᱟ ᱨᱮ ᱢᱮᱱᱟᱜᱼᱟ ᱯᱮ ᱯᱮᱭᱟ ᱠᱟᱛᱮ, ᱪᱟᱨᱴᱤ ᱞᱟᱭᱤᱱ ᱢᱮᱱᱟᱜ ᱟᱹᱱᱤᱡ᱾ ᱟᱫᱚ ᱱᱩᱠᱩ ᱛᱟᱞᱟ ᱠᱚ ᱥᱮᱴᱮᱨᱚᱜᱼᱟ, ᱦᱟᱸᱰᱮ ᱩᱱᱠᱩ ᱦᱚᱸᱠᱚ ᱥᱮᱴᱮᱨ ᱠᱚᱜᱼᱟ ᱥᱴᱮᱥᱚᱱ ᱨᱮ, ᱚᱸᱰᱮ ᱩᱱᱠᱩ ᱠᱚ ᱟᱬᱜᱚᱱᱟ, ᱛᱟᱞᱟᱨᱮ ᱵᱚᱱᱫ ᱠᱚᱜᱼᱟ᱾ ᱟᱫᱚ ᱥᱚᱵ ᱵᱮᱲᱮ ᱜᱮᱢ ᱵᱷᱟᱹᱵᱤᱭᱟ ᱡᱮ ᱛᱟᱞᱟᱨᱮ ᱥᱮᱴᱮᱨᱚᱜ ᱡᱚᱠᱷᱟᱜ ᱠᱷᱟᱱ ᱜᱮ ᱵᱚᱱᱫᱚᱜ ᱠᱟᱱᱟ, ᱟᱫᱚᱢ ᱵᱚᱛᱚᱨᱚᱜᱼᱟ, ᱞᱟᱭᱤᱱ ᱠᱚ ᱠᱚᱴᱟᱣᱮᱱᱟ ᱥᱮ ᱪᱮᱫ ᱪᱤᱠᱟᱹᱭᱮᱱᱟ, ᱵᱟᱭ ᱫᱟᱹᱲᱮᱫ ᱫᱚ, ᱥᱮ ᱪᱚᱠᱟ ᱠᱷᱟᱨᱟᱯ ᱮᱱᱟ, ᱥᱮ ᱱᱚᱣᱟ ᱨᱮᱱᱟᱜ ᱵᱚᱞ ᱨᱤᱝ ᱡᱟᱦᱟᱸ ᱚᱱᱟ ᱜᱨᱤᱞ ᱢᱮᱱᱟᱜᱼᱟ, ᱚᱱᱟ ᱜᱨᱤᱞ ᱛᱮ ᱫᱟᱹᱲᱮᱜᱼᱟ ᱚᱱᱟ ᱛᱟᱨ ᱛᱮ, ᱥᱮ ᱚᱱᱟ ᱜᱮ ᱵᱚᱱᱫ ᱮᱱᱟ᱾ ᱢᱮᱱᱠᱷᱟᱱ ᱚᱱᱟ ᱫᱚ ᱵᱟᱝᱟ, ᱡᱮᱦᱮᱛᱩ ᱦᱟᱸᱰᱮ ᱥᱮᱴᱮᱨᱚᱜ ᱠᱟᱱᱟ ᱠᱚ, ᱩᱱᱠᱩ ᱠᱚ ᱟᱬᱜᱚᱱ ᱠᱟᱱᱟ᱾ ᱟᱨ ᱱᱚᱜᱼᱚᱭ ᱧᱮᱞ ᱯᱮ ᱚᱠᱟ ᱞᱮᱠᱟ ᱱᱤᱛᱚᱜ ᱰᱷᱤᱞᱟᱹᱣᱚᱜ ᱠᱟᱱᱟ᱾ ᱟᱨ ᱩᱱᱠᱩ ᱠᱚ ᱟᱬᱜᱚᱭᱮᱱᱟ, ᱱᱤᱛᱚᱜ ᱟᱨᱦᱚᱸ ᱪᱟᱹᱞᱩᱜᱼᱟ᱾ ᱟᱫᱚ ᱱᱚᱝᱠᱟ ᱜᱮ ᱱᱚᱣᱟ ᱥᱤᱥᱴᱮᱢ ᱛᱟᱦᱮᱱᱟ᱾ ᱟᱨ ᱚᱠᱚᱭ ᱠᱚ ᱯᱩᱭᱞᱩ ᱫᱷᱟᱣ ᱯᱮ ᱫᱮᱡᱚᱜ ᱠᱷᱟᱱ ᱟᱹᱰᱤ ᱵᱚᱨᱚ ᱯᱮ ᱵᱩᱡᱷᱟᱹᱣ ᱟᱹᱱᱤᱡ᱾ ᱟᱨ ᱤᱧ ᱫᱚ ᱱᱚᱣᱟ ᱢᱮᱥᱟ ᱥᱮᱠᱮᱱᱰ ᱫᱷᱟᱣ ᱤᱧ ᱫᱮᱡ ᱦᱩᱭᱮᱱᱟ᱾ ᱟᱨ ᱥᱟᱭᱮᱱᱥ ᱥᱤᱴᱤ ᱨᱮ ᱢᱤᱫ ᱫᱷᱟᱣ ᱤᱧ ᱫᱮᱡ ᱞᱮᱱᱟ, ᱮᱱᱟᱝ ᱠᱷᱚᱱᱤᱧ ᱞᱟᱹᱭᱮᱫᱼᱟ᱾ ᱟᱨ ᱥᱟᱭᱮᱱᱥ ᱥᱤᱴᱤ ᱫᱚ ᱠᱚᱢ ᱜᱮ ᱛᱟᱦᱮᱸ ᱞᱮᱱᱟ, ᱡᱤᱞᱤᱧ ᱥᱟᱺᱜᱤᱧ, ᱟᱨ ᱱᱚᱣᱟ ᱫᱚ ᱡᱷᱟᱹᱞ ᱜᱮᱭᱟ᱾ ᱥᱟᱭᱮᱱᱥ ᱥᱤᱴᱤ ᱨᱮᱱᱟᱜ ᱨᱳᱯᱣᱮ ᱠᱷᱚᱱ ᱫᱚ ᱱᱚᱣᱟ ᱫᱚ ᱡᱷᱟᱹᱞ ᱜᱮᱭᱟ᱾ ᱟᱨ ᱫᱮᱞᱟ ᱵᱚᱱ ᱢᱟᱲᱟᱝ ᱥᱮᱫ ᱵᱚᱱ ᱧᱮᱞ ᱞᱮᱜᱮ᱾